ᱡᱚᱦᱟᱨ ᱜᱮ ᱥᱟᱱᱟᱢ ᱠᱚᱜᱮ, ᱟᱥᱚᱜ ᱡᱚᱛᱚ ᱜᱮ ᱱᱟᱯᱟᱭ ᱜᱮ ᱛᱟᱵᱚᱱᱟ᱾ ᱛᱚ ᱪᱮᱱᱮᱞ ᱡᱩᱫᱤ ᱯᱮ ᱥᱮᱴᱮᱨ ᱟᱠᱟᱱᱟ, ᱟᱯᱮ ᱠᱚ ᱟᱹᱰᱤ ᱟᱹᱰᱤ ᱥᱟᱨᱦᱟᱣ᱾ ᱛᱚ ᱛᱮᱦᱮᱧ ᱢᱤᱫᱴᱤᱡ ᱱᱟᱣᱟ ᱣᱮᱵᱥᱟᱭᱤᱴ ᱤᱧ ᱯᱟᱸᱡᱟ ᱟᱹᱜᱩ ᱟᱠᱟᱫᱟ, ᱣᱮᱵᱥᱟᱭᱤᱴ ᱧᱩᱛᱩᱢ ᱦᱩᱭᱩᱜ ᱠᱟᱱᱟ ᱵᱟᱱᱟᱢ᱾ ᱣᱮᱵᱥᱟᱭᱤᱴ ᱧᱩᱛᱩᱢ ᱦᱩᱭᱩᱜ ᱠᱟᱱᱟ ᱜᱞᱳᱥᱚᱯᱷᱴ ᱰᱤᱠᱥᱱᱟᱨᱤ᱾ ᱛᱚ ᱱᱚᱣᱟ ᱫᱚ ᱦᱩᱭᱩᱜ ᱠᱟᱱᱟ ᱠᱨᱳᱢ ᱵᱨᱟᱣᱡᱟᱨ ᱨᱮ, ᱠᱨᱳᱢ ᱵᱨᱟᱣᱡᱟᱨ ᱠᱟᱱᱟ᱾ ᱛᱚ ᱜᱞᱳᱥᱚᱯᱷᱴ, ᱛᱚ ᱯᱳᱭᱞᱳ ᱨᱮᱜᱮ ᱯᱷᱟᱥᱴ ᱮ ᱩᱫᱩᱜ ᱫᱟᱭ, ᱧᱮᱞ ᱫᱟᱯᱮ ᱜᱞᱳᱥᱚᱯᱷᱴ, ᱢᱟᱱᱮ ᱚᱞᱨᱮᱰᱤᱧ ᱥᱟᱨᱪ ᱨᱮᱰᱤ ᱠᱟᱫᱟ, ᱚᱱᱟᱛᱮ ᱚᱸᱰᱮ ᱩᱫᱩᱜ ᱫᱟᱭ᱾ ᱛᱚ ᱱᱚᱰᱮ ᱥᱟᱨᱪ ᱠᱮᱫ, ᱛᱚ ᱱᱚᱣᱟ ᱫᱚ ᱢᱤᱫᱴᱟᱝ ᱴᱨᱟᱱᱥᱞᱮᱴ ᱠᱟᱱᱟ, ᱜᱩᱜᱩᱞ ᱫᱚ ᱵᱟᱝ, ᱜᱞᱳᱥᱚᱯᱷᱴ ᱰᱤᱠᱥᱱᱟᱨᱤ, ᱚᱱᱟ ᱴᱨᱟᱱᱥᱞᱮᱴ ᱮᱯᱞᱤᱠᱮᱥᱚᱱ ᱠᱟᱱᱟ᱾ ᱧᱮᱞ ᱯᱮ, ᱤᱝᱞᱤᱥ ᱥᱟᱱᱛᱟᱞᱤ, ᱟᱢ ᱡᱩᱫᱤ ᱤᱝᱞᱤᱥ ᱴᱩ ᱥᱟᱱᱛᱟᱞᱤ ᱯᱮ ᱴᱨᱟᱱᱥᱞᱮᱴᱟ, ᱛᱟᱦᱚᱞᱮ ᱥᱟᱱᱛᱟᱞᱤ ᱞᱮᱝᱜᱩᱭᱮᱡᱽ ᱨᱮᱱᱟᱜ ᱧᱮᱞ ᱯᱮ᱾ ᱟᱨ ᱱᱚᱰᱮ ᱡᱮ ᱟᱹᱰᱤ ᱩᱛᱟᱹᱨ ᱞᱮᱝᱜᱩᱭᱮᱡᱽ ᱢᱮᱱᱟᱜᱼᱟ, ᱛᱚ ᱱᱚᱰᱮ ᱥᱟᱨᱪ ᱞᱮᱠᱷᱟᱡ ᱜᱮ ᱚᱴᱳᱢᱮᱴᱤᱠ ᱦᱤᱡᱩᱜᱼᱟ᱾ ᱡᱟᱦᱟᱸ ᱜᱩᱜᱩᱞ ᱨᱮ ᱯᱟᱸᱡᱟ ᱛᱮ ᱵᱟᱹᱧ ᱧᱟᱢ ᱮᱫᱟ, ᱠᱤᱱᱛᱩ ᱱᱚᱰᱮᱧ ᱧᱟᱢ ᱮᱫᱟ᱾ ᱧᱮᱞ ᱯᱮ, ᱥᱟᱨᱪ ᱠᱟᱛᱮ ᱞᱮ ᱦᱮᱡ ᱠᱟᱱᱟ, ᱱᱚᱣᱟ ᱫᱷᱟᱨᱮ ᱥᱮᱢ ᱠᱮᱥ᱾ ᱮᱨᱯᱚᱨᱮ ᱡᱟᱦᱟᱱᱟᱜ ᱡᱤᱱᱤᱥ ᱡᱩᱫᱤ ᱥᱟᱱᱛᱟᱞᱤ ᱯᱮ ᱠᱚᱱᱵᱷᱟᱨᱴᱟ, ᱱᱚᱰᱮ ᱚᱞ ᱦᱩᱭᱩᱜᱼᱟ᱾ ᱡᱮᱢᱚᱱ ᱤᱧ ᱢᱤᱫᱴᱤᱡ ᱥᱟᱨᱪ ᱫᱤᱧ, ᱚᱱᱟ ᱦᱤᱥᱟᱹᱵ ᱛᱮ ᱦᱩᱭᱩᱜ ᱫᱚ ᱠᱟᱱᱟ᱾ ᱡᱮᱢᱚᱱ ᱵᱟᱱᱟᱱᱟᱧ ᱥᱟᱨᱪ ᱮᱫᱟ, ᱤᱝᱞᱤᱥ ᱛᱮ ᱵᱟᱱᱟᱱᱟᱧ ᱚᱞ ᱮᱫᱟ, ᱵᱟᱱᱟᱱᱟ, ᱵᱟᱱᱟᱱᱟ᱾ ᱛᱚ ᱱᱚᱣᱟ ᱵᱟᱱᱟᱱᱟ ᱨᱮᱭᱟᱜ ᱚᱞ ᱪᱤᱠᱤ ᱢᱟᱱᱮ ᱥᱟᱱᱛᱟᱲ ᱪᱮᱫ ᱦᱩᱭᱩᱜᱼᱟ? ᱧᱮᱞ ᱯᱮ ᱱᱚᱰᱮ ᱦᱮᱡ ᱠᱟᱱᱟ ᱠᱟᱭᱨᱟ᱾ ᱧᱮᱞ ᱯᱮ ᱯᱮᱭᱟ ᱞᱮᱝᱜᱩᱭᱮᱡᱽ ᱯᱷᱟᱥᱴ ᱨᱮ ᱚᱞ ᱮᱱᱟ, ᱛᱟᱨᱯᱚᱨ ᱦᱩᱭᱩᱜ ᱠᱟᱱᱟ ᱵᱟᱱᱟᱱ ᱨᱮᱭᱟᱜ ᱚᱯᱥᱮᱱ ᱦᱩᱭᱩᱜ ᱠᱟᱱᱟ ᱠᱟᱭᱨᱟ, ᱚᱸᱰᱮ ᱠᱟᱭᱨᱟ᱾ ᱮᱨᱯᱚᱨᱮ ᱡᱩᱫᱤ ᱟᱯᱮ ᱟᱹᱰᱤ ᱦᱚᱲ ᱡᱩᱫᱤ ᱡᱟᱦᱟᱸᱭ ᱢᱮᱱᱟᱜ ᱯᱮ, ᱡᱩᱫᱤ ᱯᱮ ᱢᱚᱱᱮᱭᱟ ᱡᱮ ᱵᱟᱱᱟᱱᱟ ᱢᱟᱱᱮ ᱠᱟᱭᱨᱟ ᱵᱟᱝ ᱠᱟᱱᱟ, ᱛᱟᱦᱚᱞᱮ ᱱᱚᱜᱼᱚᱭ ᱡᱮ ᱯᱞᱟᱥ ᱵᱟᱞᱟ ᱚᱯᱥᱮᱱ ᱯᱮ ᱧᱮᱞ ᱮᱫᱟ, ᱱᱚᱜᱼᱚᱭ ᱯᱞᱟᱥ ᱵᱟᱞᱟ ᱚᱯᱥᱮᱱ, ᱚᱸᱰᱮ ᱪᱟᱞᱟᱣ ᱠᱟᱛᱮ ᱮᱠᱟᱣᱩᱱᱴ ᱯᱮ ᱠᱨᱤᱭᱮᱴ ᱫᱟᱲᱮᱭᱟᱜᱼᱟ, ᱮᱠᱟᱣᱩᱱᱴ ᱯᱮ ᱞᱚᱜᱤᱱ ᱫᱟᱲᱮᱭᱟᱜᱼᱟ᱾ ᱡᱩᱫᱤ ᱱᱚᱰᱮ ᱫᱚ ᱩᱫᱩᱜ ᱫᱟᱭ, ᱩᱱᱟᱹᱜ ᱜᱟᱱ ᱚᱯᱥᱮᱱᱥ ᱢᱮᱱᱟᱜᱼᱟ, ᱧᱮᱞ ᱯᱮ᱾ ᱚᱸᱰᱮ ᱯᱷᱮᱥᱵᱩᱠ ᱛᱮᱯᱮ ᱞᱚᱜᱤᱱᱚᱜᱼᱟ, ᱜᱩᱜᱩᱞ ᱛᱮᱯᱮ ᱞᱚᱜᱤᱱᱚᱜᱼᱟ, ᱡᱩᱫᱤ ᱯᱮ ᱠᱨᱤᱭᱮᱴ ᱠᱟᱫᱟ, ᱢᱟᱱᱮ ᱵᱟᱠᱷᱟᱡ ᱠᱨᱤᱭᱮᱴ ᱮᱠᱟᱣᱩᱱᱴ ᱫᱟᱲᱮᱭᱟᱜᱼᱟ ᱯᱮ᱾ ᱱᱚᱣᱟ ᱫᱚ ᱦᱩᱭᱩᱜ ᱠᱟᱱᱟ ᱡᱩᱫᱤ ᱞᱚᱜᱤᱱ ᱢᱮᱱᱟᱜ ᱯᱮᱭᱟ, ᱱᱚᱣᱟ ᱠᱤᱱ ᱫᱚ ᱦᱩᱭᱩᱜ ᱠᱟᱱᱟ ᱡᱩᱫᱤ ᱞᱚᱜᱤᱱ ᱢᱮᱱᱟᱜ ᱯᱮᱭᱟ, ᱛᱟᱦᱚᱞᱮ ᱱᱚᱰᱮ ᱤᱢᱮᱞ ᱟᱨ ᱯᱟᱥᱣᱟᱨᱰ ᱯᱮ ᱮᱢ ᱠᱟᱛᱮ ᱯᱮ ᱵᱚᱞᱚ ᱫᱟᱲᱮᱭᱟᱜᱼᱟ᱾ ᱛᱚ ᱤᱧ ᱫᱚ ᱡᱮᱦᱮᱛᱩ ᱵᱟᱹᱧ ᱵᱚᱞᱚᱱᱟ, ᱛᱚ ᱴᱷᱤᱠ ᱜᱮᱭᱟ᱾ ᱛᱚ ᱱᱚᱣᱟ ᱛᱟᱦᱮᱸ ᱠᱟᱱᱟ᱾ ᱮᱨᱯᱚᱨ ᱦᱩᱭᱩᱜ ᱠᱟᱱᱟ ᱪᱮᱧᱡᱽ ᱜᱟᱱᱚᱜᱼᱟ᱾ ᱛᱚ ᱮᱨᱯᱚᱨᱮ ᱥᱟᱱᱛᱟᱞᱤ ᱠᱷᱚᱡ ᱡᱩᱫᱤ ᱯᱮ ᱤᱝᱞᱤᱥᱟ, ᱤᱥᱠᱚᱢ ᱟᱹᱪᱩᱨ ᱠᱤᱫᱟᱹᱧ, ᱢᱟᱱᱮ ᱤᱝᱞᱤᱥ ᱴᱩ ᱥᱟᱱᱛᱟᱞᱤ ᱜᱮ᱾ ᱥᱟᱱᱛᱟᱞᱤ ᱡᱟᱦᱟᱸ ᱠᱟᱭᱨᱟ ᱛᱟᱦᱮᱸ ᱠᱟᱱᱟ, ᱚᱱᱟ ᱚᱞ ᱦᱩᱭᱩᱜᱼᱟ ᱠᱟᱭᱨᱟ᱾ ᱛᱚ ᱥᱟᱱᱛᱟᱞᱤ ᱞᱮᱝᱜᱩᱭᱮᱡᱽ ᱛᱮᱜᱮ ᱚᱞ ᱦᱩᱭᱩᱜᱼᱟ᱾ ᱛᱚ ᱱᱚᱰᱮ ᱠᱟᱭᱨᱟ, ᱛᱚ ᱱᱚᱰᱮ ᱟᱹᱰᱤ ᱩᱛᱟᱹᱨ ᱧᱮᱞ ᱯᱮ ᱥᱟᱱᱛᱟᱞᱤ ᱦᱮᱡ ᱠᱟᱱᱟ᱾ ᱛᱚ ᱱᱚᱰᱮ ᱦᱚᱸ ᱧᱮᱞ ᱯᱮ ᱟᱹᱰᱤ ᱩᱛᱟᱹᱨ ᱦᱮᱡ ᱠᱟᱱᱟ᱾ ᱧᱮᱞ ᱯᱮ ᱱᱚᱜᱼᱚᱭ ᱱᱚᱣᱟ ᱫᱚ ᱦᱩᱭᱩᱜ ᱠᱟᱱᱟ 100, 100 ᱚᱱᱟ ᱦᱤᱱᱫᱤ ᱨᱮ ᱡᱮ ᱴᱨᱟᱱᱥᱞᱮᱴ ᱠᱟᱛᱮ ᱪᱮᱫ ᱦᱮᱡ, ᱧᱮᱞ ᱯᱮ 100 ᱟᱨ ᱦᱮᱡ ᱠᱟᱱᱟ 1᱾ ᱚᱞᱪᱤᱠᱤ ᱛᱮ ᱵᱚᱱ have 10 rupees᱾ ᱛᱚ ᱱᱚᱰᱮ ᱡᱩᱫᱤ ᱥᱟᱱᱛᱟᱲᱤ ᱛᱮ ᱚᱞ ᱠᱟᱛᱮ ᱵᱟᱝᱞᱟ ᱛᱮ ᱦᱮᱡ ᱠᱟᱱᱟ᱾ ᱛᱚ ᱱᱚᱝᱠᱟ ᱜᱮ ᱟᱨᱦᱚᱸ ᱢᱮᱱᱟᱜᱼᱟ᱾ ᱛᱚ ᱚᱱᱟ ᱠᱚ ᱠᱤᱪᱷᱩ ᱱᱚᱰᱮ ᱚᱵᱡᱮᱠᱥᱚᱱᱥ ᱢᱮᱱᱟᱜᱼᱟ᱾ ᱧᱮᱞ ᱯᱮ ᱱᱚᱣᱟ ᱨᱮ ᱤᱝᱞᱤᱥ ᱰᱤᱠᱥᱱᱟᱨᱤ ᱦᱮᱡ ᱠᱟᱱᱟ, ᱞᱮᱝᱜᱩᱭᱮᱡᱽ ᱚᱱᱟ ᱴᱨᱟᱱᱥᱞᱮᱴ ᱦᱮᱡ ᱠᱟᱱᱟ᱾ ᱛᱚ ᱡᱟᱦᱟᱸᱭ ᱡᱟᱦᱟᱸᱭ ᱡᱩᱫᱤ ᱱᱚᱣᱟ ᱨᱮ ᱵᱷᱩᱞ ᱯᱮ ᱢᱚᱱᱮᱭᱮᱫᱟ, ᱴᱷᱤᱠ ᱴᱷᱟᱠ ᱛᱚᱛᱛᱷᱚ ᱮᱢ ᱵᱟᱹᱱᱩᱜᱼᱟ, ᱛᱟᱦᱚᱞᱮ ᱚᱱᱟ ᱯᱞᱟᱥ ᱵᱟᱴᱚᱱ ᱪᱟᱞᱟᱣ ᱠᱟᱛᱮ ᱟᱯᱮ ᱚᱱᱟ ᱯᱮ ᱴᱷᱤᱠ ᱫᱟᱲᱮᱭᱟᱜᱼᱟ᱾ ᱢᱟ ᱛᱟᱦᱚᱞᱮ ᱡᱚᱦᱟᱨ ᱜᱮ, ᱟᱨ ᱦᱤᱡᱩᱜᱼᱟ ᱱᱮᱠᱥᱴ ᱵᱷᱤᱰᱤᱭᱳ ᱛᱮ᱾ ᱛᱚᱵ ᱛᱚᱠ ᱠᱮ ᱞᱤᱭᱮ᱾